ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ 30 ᱟᱜᱚᱥᱴ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ ᱟᱠᱟᱥᱵᱟᱱᱤ ᱨᱮᱱᱟᱜ ᱢᱚᱱ ᱠᱤ ᱵᱟᱛ ᱟᱠᱷᱲᱟ ᱨᱮ ᱟᱡᱟᱜ ᱩᱭᱦᱟᱹᱨ ᱵᱷᱟᱵᱽᱱᱟ ᱠᱚᱫᱚ ᱫᱤᱥᱚᱢ ᱥᱟᱶᱛᱮ ᱵᱤᱫᱮᱥ ᱨᱤᱱ ᱦᱚᱲ ᱠᱚ ᱥᱟᱞᱟᱜ ᱮ ᱦᱟᱹᱴᱤᱧ ᱡᱚᱝᱟ᱾ ᱚᱱᱟ ᱫᱚ ᱢᱟᱱᱚᱛᱟᱱ ᱢᱟᱨᱟᱝ ᱢᱚᱱᱛᱨᱤᱭᱟᱜ 68 ᱟᱱᱟᱜ ᱢᱚᱱ ᱠᱤ ᱵᱟᱛ ᱟᱠᱷᱲᱟ ᱦᱩᱭᱩᱜᱼᱟ᱾ ᱢᱟᱭ ᱜᱚᱵ ᱳᱯᱮᱱ ᱯᱷᱳᱨᱟᱢ ᱟᱨ ᱵᱟᱝᱠᱷᱟᱱ ᱱᱚᱢᱳ ᱮᱯ ᱛᱟᱞᱟᱛᱮ ᱦᱚᱲ ᱠᱚ ᱟᱠᱚᱣᱟᱜ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱚᱠᱚ ᱵᱷᱮᱡᱟ ᱫᱟᱲᱮᱭᱟᱜᱼᱟ᱾ ᱠᱮᱱᱫᱨᱚ ᱥᱚᱨᱠᱟᱨ ᱫᱚ ᱛᱷᱟᱨᱰ ᱡᱮᱱᱰᱟᱨ ᱢᱮᱱᱮᱠ ᱛᱨᱤᱛᱤᱭᱚ ᱞᱤᱝᱜᱚ ᱜᱟᱛᱟᱠ ᱨᱤᱱ ᱢᱟᱹᱱᱢᱤ ᱠᱚ ᱞᱟᱹᱜᱤᱫ ᱛᱮ ᱢᱤᱫᱴᱟᱝ ᱡᱟᱹᱛᱤᱭᱟᱹᱨᱤ ᱯᱚᱨᱤᱥᱚᱫ ᱠᱚ ᱵᱮᱨᱮᱫ ᱟᱠᱟᱫᱼᱟ᱾ ᱦᱚᱞᱟᱱᱚᱜ ᱢᱤᱫ ᱱᱳᱴᱤᱥ ᱛᱟᱞᱟᱛᱮ ᱚᱱᱟ ᱫᱚ ᱵᱟᱲᱟᱭ ᱦᱚᱪᱚ ᱦᱩᱭ ᱟᱠᱟᱱᱟ᱾ ᱥᱟᱢᱟᱡᱤᱠ ᱱᱮᱭ ᱟᱨ ᱠᱷᱚᱢᱚᱛᱟᱭᱚᱱ ᱫᱚᱯᱛᱚᱨ ᱨᱤᱱᱤᱡ ᱢᱚᱱᱛᱨᱤ ᱫᱚ ᱚᱱᱟ ᱯᱚᱨᱤᱥᱚᱫ ᱨᱤᱱᱤᱡ ᱪᱮᱭᱟᱨᱯᱟᱨᱥᱚᱱ ᱮ ᱦᱩᱭᱩᱜᱼᱟ᱾ ᱚᱱᱟ ᱡᱟᱹᱛᱤᱭᱟᱹᱨᱤ ᱯᱚᱨᱤᱥᱚᱫ ᱫᱚ ᱚᱱᱠᱟᱱ ᱜᱟᱛᱟᱠ ᱨᱤᱱ ᱢᱟᱹᱱᱢᱤ ᱠᱚᱣᱟᱜ ᱥᱩᱵᱤᱫᱷᱟ ᱚᱥᱩᱵᱤᱫᱷᱟ ᱠᱚ ᱛᱩᱱᱠᱷᱤ ᱛᱚᱞᱟᱥ ᱠᱟᱛᱮ ᱡᱩᱫᱟᱹ ᱡᱩᱫᱟᱹ ᱯᱟᱱᱛᱷᱟ ᱟᱨ ᱟᱹᱭᱤᱱ ᱠᱚ ᱛᱮᱭᱟᱨᱟ ᱢᱮᱱᱛᱮ ᱞᱟᱹᱭ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱱᱚᱵᱟᱱᱱᱚ ᱠᱷᱚᱱ ᱫᱚᱥᱟᱨ ᱫᱷᱟᱣ ᱚᱱᱞᱟᱭᱤᱱ ᱵᱷᱟᱨᱪᱩᱣᱟᱞ ᱥᱟᱥᱚᱱ ᱛᱟᱹᱨᱤ ᱫᱩᱯᱩᱲᱩᱵ ᱨᱮᱭ ᱥᱮᱞᱮᱫ ᱞᱮᱱᱟ᱾ ᱚᱱᱟ ᱫᱩᱯᱩᱲᱩᱵ ᱨᱮ ᱫᱚᱠᱷᱤᱱ ᱵᱚᱝᱜᱚ ᱨᱮᱱᱟᱜ ᱠᱚᱨᱳᱱᱟ ᱪᱷᱟᱲᱟᱣ ᱟᱠᱟᱱ ᱢᱚᱬᱮ ᱜᱚᱴᱟᱝ ᱡᱤᱞᱟᱹ ᱨᱮᱱᱟᱜ ᱚᱵᱚᱥᱛᱟ, ᱥᱟᱵ ᱟᱠᱟᱱ ᱠᱟᱹᱢᱤ ᱯᱟᱱᱛᱷᱟ, ᱥᱟᱥᱚᱱ ᱛᱟᱹᱨᱤ ᱠᱟᱹᱢᱤ ᱦᱚᱨᱟ ᱮᱢᱟᱱ ᱠᱚ ᱱᱤᱭᱟᱹ ᱚᱲᱮ ᱚᱲᱯᱟᱛ ᱜᱟᱞᱢᱟᱨᱟᱣ ᱫᱚ ᱦᱩᱭ ᱟᱠᱟᱱᱟ᱾ ᱥᱟᱯᱲᱟᱣ ᱞᱮᱱ ᱚᱱᱟ ᱵᱷᱟᱨᱪᱩᱣᱟᱞ ᱫᱩᱯᱩᱲᱩᱵ ᱨᱮ ᱡᱤᱞᱟᱹ ᱥᱚᱵᱷᱟᱫᱷᱤᱯᱚᱛᱤ, ᱡᱤᱞᱟᱹ ᱥᱟᱥᱚᱱᱤᱭᱟᱹ, ᱢᱚᱦᱚᱠᱩᱢᱟ ᱥᱟᱥᱚᱱᱤᱭᱟᱹ, ᱛᱷᱟᱱᱟ ᱨᱤᱱ IC ᱟᱨ OC ᱮᱢᱟᱱ ᱠᱚ ᱥᱮᱞᱮᱫ ᱞᱮᱱᱟ᱾ ᱫᱤᱥᱚᱢ ᱡᱟᱠᱟᱛ ᱨᱮ ᱥᱟᱭᱠᱟᱲᱟ 76 ᱦᱟᱹᱴᱤᱧ ᱦᱚᱲ ᱠᱚᱨᱳᱱᱟ ᱟᱡᱟᱨ ᱠᱷᱚᱱ ᱠᱚ ᱵᱮᱥ ᱨᱩᱣᱟᱹᱲ ᱟᱠᱟᱱᱟ ᱢᱮᱱᱛᱮ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ ᱱᱤᱛ ᱫᱷᱟᱹᱵᱤᱡ ᱛᱮ 24 ᱞᱟᱠᱷ ᱠᱷᱚᱱ ᱦᱚᱸ ᱰᱷᱮᱨ ᱦᱚᱲ ᱠᱚ ᱵᱮᱥ ᱨᱩᱣᱟᱹᱲ ᱟᱠᱟᱱᱟ᱾ ᱯᱟᱨᱚᱢᱮᱱ ᱢᱤᱫ ᱢᱟᱦᱟ ᱨᱮ ᱨᱮᱠᱚᱨᱰ 66,550 ᱦᱚᱲ ᱠᱚ ᱵᱮᱥ ᱨᱩᱣᱟᱹᱲ ᱟᱠᱟᱱᱟ᱾ ᱛᱮᱦᱮᱧᱟᱜ ᱧᱟᱢ ᱰᱚᱜᱚᱨ ᱞᱮᱠᱟᱛᱮ ᱯᱟᱨᱚᱢᱮᱱ ᱢᱤᱫ ᱢᱟᱦᱟ ᱨᱮ 60,975 ᱦᱚᱲ ᱠᱚᱨᱳᱱᱟ ᱟᱡᱟᱨ ᱨᱮᱠᱚ ᱯᱟᱲᱟᱣ ᱟᱠᱟᱱ ᱛᱮ ᱞᱮᱠᱷᱟ ᱫᱚ ᱵᱟᱲᱦᱟᱣ ᱠᱟᱛᱮ ᱦᱩᱭ ᱟᱠᱟᱱᱟ 31,67,324 ᱦᱚᱲ᱾ ᱛᱚᱵᱮ ᱯᱟᱨᱚᱢᱮᱱ ᱢᱤᱫ ᱢᱟᱦᱟ ᱛᱮ ᱟᱨᱦᱚᱸ 848 ᱦᱚᱲ ᱠᱚ ᱦᱟᱱᱟ ᱯᱩᱨᱤᱭᱮᱱ ᱛᱮ ᱚᱱᱟ ᱞᱮᱠᱷᱟ ᱦᱚᱸ ᱵᱟᱲᱦᱟᱣ ᱠᱟᱛᱮ 58,390 ᱦᱚᱲ ᱦᱩᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱫᱚ ᱫᱤᱥᱚᱢ ᱨᱮᱱᱟᱜ ᱥᱟᱭᱠᱟᱲᱟ ᱦᱟᱹᱴᱤᱧ ᱠᱷᱚᱱ ᱰᱷᱮᱨ ᱦᱚᱲ ᱠᱚᱨᱳᱱᱟ ᱟᱡᱟᱨ ᱠᱷᱚᱱ ᱠᱚ ᱵᱮᱥ ᱨᱩᱣᱟᱹᱲᱚᱜ ᱠᱟᱱᱟ᱾ ᱯᱚᱱᱚᱛ ᱨᱮ ᱵᱮᱥ ᱨᱩᱣᱟᱹᱲ ᱟᱠᱟᱱ ᱦᱚᱲᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 78.46᱾ ᱯᱚᱱᱚᱛ ᱦᱚᱲᱢᱚ ᱥᱟᱶᱟᱨ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ ᱡᱮ ᱯᱟᱨᱚᱢᱮᱱ ᱢᱤᱫ ᱢᱟᱦᱟ ᱨᱮ 2967 ᱦᱚᱲ ᱠᱚᱨᱳᱱᱟ ᱟᱡᱟᱨ ᱨᱮᱠᱚ ᱯᱟᱲᱟᱣ ᱟᱠᱟᱱ ᱨᱮᱦᱚᱸ 3250 ᱦᱚᱲ ᱫᱚᱠᱚ ᱵᱮᱥ ᱨᱩᱣᱟᱹᱲ ᱟᱠᱟᱱᱟ᱾ ᱛᱚᱵᱮ ᱚᱱᱟ ᱚᱠᱛᱚ ᱵᱷᱤᱛᱨᱤ ᱨᱮᱜᱮ ᱟᱨᱦᱚᱸ 57 ᱦᱚᱲᱟᱜ ᱡᱤᱣᱤ ᱵᱟᱹᱛᱤ ᱤᱬᱤᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱚᱛᱮ ᱫᱷᱟᱹᱨᱛᱤ ᱡᱟᱠᱟᱛ ᱨᱮ ᱠᱚᱨᱳᱱᱟ ᱟᱡᱟᱨ ᱨᱮᱠᱚ ᱯᱟᱲᱟᱣ ᱟᱠᱟᱱ ᱦᱚᱲ ᱠᱚᱣᱟᱜ ᱞᱮᱠᱷᱟ ᱫᱚ 2 ᱠᱳᱴᱤ 38 ᱦᱟᱡᱟᱨ ᱮ ᱯᱟᱨᱚᱢ ᱟᱠᱟᱫᱼᱟ᱾ 1 ᱠᱳᱴᱤ 64 ᱞᱟᱠᱷ ᱠᱷᱚᱱ ᱦᱚᱸ ᱰᱷᱮᱨ ᱦᱚᱲ ᱠᱚ ᱵᱮᱥ ᱨᱩᱣᱟᱹᱲ ᱟᱠᱟᱱᱟ᱾ 8,17,619 ᱦᱚᱲ ᱫᱚᱠᱚ ᱦᱟᱱᱟ ᱯᱩᱨᱤ ᱟᱠᱟᱱᱟ᱾ 100 ᱢᱤᱴᱟᱨ ᱫᱟᱹᱲ ᱦᱮᱯᱨᱟᱣ ᱨᱮ ᱣᱟᱨᱞᱰ ᱨᱮᱠᱚᱨᱰ ᱟᱨ ᱚᱞᱤᱢᱯᱤᱠ ᱨᱮ ᱤᱨᱟᱹᱞ ᱫᱷᱟᱣ ᱥᱚᱱᱟ ᱯᱚᱫᱚᱠ ᱮ ᱦᱟᱢᱮᱴ ᱟᱠᱟᱫ ᱡᱟᱢᱟᱭᱠᱟᱱ ᱫᱤᱥᱚᱢ ᱨᱤᱱᱤᱡ ᱠᱷᱮᱞᱳᱰᱤᱭᱟᱹ ᱩᱥᱮᱭᱤᱱ ᱵᱳᱞᱴ ᱦᱚᱸ ᱠᱳᱨᱳᱱᱟ ᱟᱡᱟᱨ ᱨᱮᱭ ᱯᱟᱲᱟᱣ ᱟᱠᱟᱱᱟ᱾ ᱩᱱᱤ ᱫᱚ ᱟᱡᱟᱜ ᱚᱲᱟᱜ ᱨᱮᱜᱮ ᱦᱳᱢ ᱟᱭᱥᱳᱞᱮᱥᱚᱱ ᱵᱮᱵᱚᱥᱛᱷᱟ ᱨᱮ ᱢᱮᱱᱟᱭᱟ᱾ ᱪᱟᱞᱟᱣᱮᱱ ᱦᱟᱯᱛᱟ ᱩᱱᱤ ᱫᱚ ᱟᱡᱟᱜ ᱡᱟᱱᱟᱢ ᱢᱟᱦᱟ ᱨᱮᱱᱟᱜ ᱥᱟᱯᱲᱟᱣ ᱟᱠᱷᱲᱟ ᱨᱮ ᱢᱟᱥᱠ ᱵᱟᱝ ᱦᱚᱨᱚᱜ ᱠᱟᱛᱮ ᱜᱮ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱥᱚᱨᱠᱟᱨ ᱫᱚ ᱜᱟᱹᱰᱤ ᱜᱷᱚᱲᱟ ᱨᱮᱱᱟᱜ ᱯᱟᱨᱢᱤᱴ, ᱞᱟᱭᱥᱮᱱᱥ ᱜᱷᱟᱞᱚ ᱮᱴᱟᱜ ᱱᱚᱛᱷᱤ ᱠᱚ ᱫᱟᱨᱟᱭ ᱠᱟᱱ 31 ᱰᱤᱥᱮᱢᱵᱚᱨ ᱫᱷᱟᱹᱵᱤᱡ ᱠᱚ ᱠᱚᱨᱟᱣ ᱫᱟᱲᱮᱭᱟᱜᱼᱟ ᱢᱮᱱᱛᱮ ᱠᱚ ᱴᱷᱟᱲᱚ ᱜᱚᱴᱟ ᱟᱠᱟᱫᱼᱟ᱾ ᱢᱟᱲᱟᱝ ᱛᱮ ᱜᱟᱹᱰᱤ ᱜᱷᱚᱲᱟ ᱠᱚᱨᱮᱱᱟᱜ ᱯᱟᱨᱢᱤᱴ, ᱞᱟᱭᱥᱮᱱᱥ, ᱨᱮᱡᱤᱥᱴᱨᱮᱥᱚᱱ ᱮᱢᱟᱱ ᱠᱟᱹᱢᱤ ᱨᱮᱱᱟᱜ ᱢᱩᱪᱟᱹᱫ ᱢᱟᱦᱟ ᱫᱚ 30 ᱥᱮᱯᱴᱮᱢᱵᱚᱨ ᱫᱷᱟᱹᱵᱤᱡ ᱪᱷᱟᱹᱴᱭᱟᱹᱨ ᱞᱮᱱᱟ᱾ ᱫᱤᱥᱚᱢ ᱡᱟᱠᱟᱛ ᱨᱮᱱᱟᱜ ᱠᱳᱨᱳᱱᱟ ᱢᱩᱦᱤᱢ ᱠᱷᱟᱹᱛᱤᱨ ᱜᱮ ᱚᱠᱛᱚ ᱥᱤᱢᱟᱹ ᱫᱚ ᱪᱚᱦᱞᱟᱣ ᱦᱩᱭ ᱮᱱᱟ ᱢᱮᱱᱛᱮ ᱞᱟᱹᱭ ᱟᱠᱟᱱᱟ᱾ ᱩᱛᱛᱚᱨ ᱵᱚᱝᱜᱳᱯᱚᱥᱟᱜᱚᱨ ᱫᱚᱨᱭᱟ ᱨᱮ ᱟᱨᱦᱚᱸ ᱢᱤᱫᱴᱟᱝ ᱫᱟᱜ ᱨᱤᱢᱤᱞ ᱢᱮᱱᱮᱠ ᱱᱤᱢᱱᱚ ᱪᱟᱯ ᱥᱤᱨᱡᱟᱹᱣ ᱟᱠᱟᱱ ᱠᱷᱟᱹᱛᱤᱨ ᱚᱱᱟ ᱨᱮᱱᱟᱜ ᱚᱨᱥᱚᱝ ᱛᱮ ᱯᱚᱪᱷᱤᱢ ᱵᱟᱝᱞᱟ ᱯᱚᱱᱚᱛ ᱨᱮᱱᱟᱜ ᱡᱩᱫᱟᱹ ᱡᱩᱫᱟᱹ ᱡᱤᱞᱟᱹ ᱠᱚᱨᱮ ᱠᱷᱚᱱ ᱥᱮᱨᱢᱟ ᱡᱟᱹᱲᱤ ᱦᱩᱭᱩᱜ ᱠᱟᱱ ᱨᱮᱱᱟᱜ ᱠᱷᱚᱵᱚᱨ ᱧᱟᱢᱚᱜ ᱠᱟᱱᱟ᱾ ᱚᱱᱟ ᱫᱟᱜ ᱨᱤᱢᱤᱞ ᱨᱮᱱᱟᱜ ᱚᱨᱥᱚᱝ ᱠᱷᱟᱹᱛᱤᱨ ᱜᱮ ᱫᱚᱠᱷᱤᱱ ᱵᱚᱝᱜᱚ ᱨᱮᱱᱟᱜ ᱡᱤᱞᱟᱹ ᱠᱚᱨᱮ ᱢᱮᱭᱟᱝ ᱫᱷᱟᱹᱵᱤᱡ ᱫᱷᱩᱯᱟᱹᱴ ᱥᱮᱨᱢᱟ ᱡᱟᱹᱲᱤ ᱦᱩᱭ ᱫᱟᱲᱮᱭᱟᱜᱼᱟ᱾ ᱦᱚᱭ ᱦᱤᱸᱥᱤᱫ ᱫᱚᱯᱛᱚᱨ ᱫᱚ ᱯᱩᱨᱩᱵ ᱢᱮᱫᱤᱱᱯᱩᱨ, ᱯᱚᱪᱷᱤᱢ ᱢᱮᱫᱤᱱᱯᱩᱨ, ᱡᱷᱟᱲᱜᱨᱟᱢ ᱟᱨ ᱫᱚᱠᱷᱤᱱ 24 ᱯᱚᱨᱜᱚᱱᱟ ᱡᱤᱞᱟᱹ ᱠᱚᱨᱮ ᱫᱷᱩᱯᱟᱹᱴ ᱥᱮᱨᱢᱟ ᱡᱟᱹᱲᱤ ᱦᱩᱭ ᱫᱟᱲᱮᱭᱟᱜ ᱨᱮᱱᱟᱜ ᱠᱟᱛᱷᱟ ᱠᱚ ᱞᱟᱹᱭ ᱟᱠᱟᱫᱼᱟ᱾ ᱫᱚᱨᱭᱟ ᱩᱞᱟᱹᱴ ᱠᱟᱪᱷᱟᱲᱚᱜ ᱠᱟᱱ ᱠᱷᱟᱹᱛᱤᱨ ᱛᱮ ᱦᱟᱹᱠᱩ ᱥᱟᱥᱟᱵ ᱦᱚᱲ ᱠᱚᱫᱚ ᱢᱮᱭᱟᱝ ᱫᱷᱟᱹᱵᱤᱡ ᱫᱚᱨᱭᱟ ᱨᱮ ᱟᱞᱚ ᱠᱚ ᱟᱬᱜᱚᱱ ᱢᱟ ᱢᱮᱱᱛᱮ ᱦᱚᱸ ᱯᱚᱨᱟᱢᱮᱥ ᱮᱢ ᱟᱠᱟᱱᱟ᱾ ᱵᱤᱦᱟᱨ ᱯᱚᱱᱚᱛ ᱨᱮᱱᱟᱜ ᱵᱟᱱ ᱚᱵᱚᱥᱛᱟ ᱫᱚ ᱵᱟᱝ ᱵᱷᱟᱹᱜᱤᱭᱟ᱾ ᱜᱟᱝ ᱱᱟᱹᱭ ᱟᱨ ᱥᱚᱱ ᱱᱟᱹᱭ ᱫᱟᱜ ᱛᱮ ᱯᱟᱴᱱᱟ, ᱵᱚᱠᱥᱟᱨ, ᱢᱩᱝᱜᱮᱨ, ᱵᱷᱟᱜᱚᱞᱯᱩᱨ ᱟᱨ ᱠᱷᱟᱜᱟᱲᱤᱭᱟ ᱡᱤᱞᱟᱹ ᱠᱚᱨᱮᱱᱟᱜ ᱚᱵᱚᱥᱛᱟ ᱫᱚ ᱟᱨᱦᱚᱸ ᱵᱟᱹᱲᱤᱡ ᱟᱠᱟᱱᱟ᱾ ᱵᱟᱱ ᱫᱟᱸᱫᱮᱨ ᱮᱞᱟᱠᱟ ᱠᱷᱚᱱ ᱦᱚᱲ ᱠᱚ ᱵᱟᱝ ᱵᱚᱛᱚᱨᱟᱱ ᱴᱷᱟᱶ ᱨᱮᱠᱚ ᱤᱫᱤᱭᱮᱫ ᱠᱚᱣᱟ᱾ NDRF ᱟᱨ SDRF ᱨᱤᱱ 26 ᱜᱚᱴᱟᱝ ᱫᱚᱞ ᱫᱚ ᱚᱣᱟᱨ ᱫᱩᱜ ᱠᱟᱹᱢᱤ ᱨᱮᱠᱚ ᱪᱷᱩᱴᱟᱹᱣ ᱟᱠᱟᱱᱟ᱾ ᱱᱮ ᱫᱷᱟᱹᱵᱤᱡ ᱛᱮ 1,50,000 ᱢᱟᱱᱣᱟ ᱠᱚ ᱠᱚ ᱫᱩᱜ ᱟᱠᱟᱫ ᱠᱚᱣᱟ᱾ ᱠᱚᱢᱭᱩᱱᱤᱴᱤ ᱠᱤᱪᱮᱱ ᱠᱷᱚᱱ ᱩᱱᱠᱩᱣᱟᱜ ᱡᱚᱢ ᱧᱩᱣᱟᱜ ᱵᱮᱵᱚᱥᱛᱟ ᱦᱩᱭ ᱟᱠᱟᱱᱟ᱾ ᱱᱚᱛᱮ ᱞᱮᱛᱟᱲ ᱥᱮᱨᱢᱟ ᱡᱟᱹᱲᱤ ᱠᱷᱟᱹᱛᱤᱨ ᱜᱩᱡᱽᱨᱟᱴ ᱯᱚᱱᱚᱛ ᱥᱚᱣᱨᱟᱥᱴᱨᱚ ᱮᱞᱟᱠᱟ ᱫᱚ ᱵᱟᱱ ᱟᱠᱟᱱᱟ᱾ ᱢᱚᱦᱮᱥᱟᱱᱟ, ᱯᱟᱴᱟᱱ, ᱨᱟᱡᱽᱠᱳᱴ, ᱟᱦᱢᱮᱫᱟᱵᱟᱫᱽ, ᱜᱟᱱᱫᱷᱤᱱᱚᱜᱚᱨ ᱟᱨ ᱥᱚᱵᱚᱨᱠᱚᱱᱴᱷᱚ ᱡᱤᱞᱟᱹ ᱠᱚᱨᱮ ᱠᱷᱚᱱ ᱟᱭᱢᱟ ᱦᱚᱲ ᱫᱚ ᱵᱟᱝ ᱵᱚᱛᱚᱨᱟᱱ ᱴᱷᱟᱶ ᱠᱚᱨᱮ ᱠᱚ ᱩᱪᱟᱹᱲ ᱤᱫᱤ ᱟᱠᱟᱫ ᱠᱚᱣᱟ᱾ ᱵᱤᱦᱟᱨ ᱯᱚᱱᱚᱛ ᱨᱮ ᱛᱮᱦᱮᱧ ᱠᱷᱚᱱ ᱥᱚᱨᱠᱟᱨᱤ ᱟᱨ ᱵᱮᱥᱚᱨᱠᱟᱨᱤ ᱜᱟᱹᱰᱤ ᱜᱷᱚᱲᱟ ᱪᱟᱪᱟᱞᱟᱣ ᱫᱚ ᱮᱦᱚᱵ ᱟᱠᱟᱱᱟ᱾ ᱛᱚᱵᱮ ᱵᱟᱥ ᱠᱟᱹᱢᱤᱭᱟᱹ ᱠᱚ ᱥᱟᱶᱛᱮ ᱡᱷᱚᱛᱚᱢ ᱥᱟᱸᱜᱷᱟᱨᱤᱭᱟᱹ ᱠᱚᱜᱮ ᱢᱟᱥᱠ ᱫᱚ ᱟᱥᱚᱠᱟᱭᱛᱮ ᱦᱚᱨᱚᱜ ᱦᱩᱭᱩᱜ ᱛᱟᱠᱚᱣᱟ ᱢᱮᱱᱛᱮ ᱦᱩᱠᱩᱢ ᱟᱠᱟᱱᱟ᱾ ᱡᱟᱦᱟᱸ ᱞᱮᱠᱟᱱᱟᱜ ᱚᱵᱚᱥᱛᱟ ᱨᱮᱜᱮ ᱫᱩᱲᱩᱵ ᱴᱷᱟᱶ ᱠᱷᱚᱱ ᱡᱟᱹᱥᱛᱤ ᱥᱟᱸᱜᱷᱟᱨᱤᱭᱟᱹ ᱫᱚ ᱫᱮᱡᱚᱜ ᱵᱟᱝ ᱜᱟᱱᱚᱜᱼᱟ ᱟᱨ ᱠᱚᱱᱴᱮᱱᱢᱮᱱᱴ ᱡᱳᱱ ᱠᱚᱨᱮ ᱜᱟᱹᱰᱤ ᱜᱷᱚᱲᱟ ᱠᱚᱫᱚ ᱵᱟᱝ ᱵᱚᱞᱚᱱᱟ ᱢᱮᱱᱛᱮ ᱦᱚᱸ ᱦᱩᱠᱩᱢ ᱟᱠᱟᱱᱟ᱾ ᱯᱚᱱᱚᱛ ᱥᱚᱨᱠᱟᱨ ᱫᱚ ᱡᱤᱞᱟᱹ ᱠᱚᱨᱮ ᱟᱲᱟᱜ ᱥᱟᱠᱟᱢ, ᱡᱤᱞ ᱦᱟᱹᱠᱩ ᱟᱹᱠᱷᱨᱤᱧ ᱨᱮᱱᱟᱜ ᱚᱠᱛᱚ ᱥᱤᱢᱟᱹ ᱦᱚᱸᱠᱚ ᱵᱚᱫᱚᱞ ᱟᱠᱟᱫᱼᱟ᱾ ᱚᱱᱟ ᱠᱚᱫᱚ ᱥᱮᱛᱟᱜ 6 ᱴᱟᱲᱟᱝ ᱠᱷᱚᱱ ᱵᱟᱹᱥᱭᱟᱹᱢ 11 ᱴᱟᱲᱟᱝ ᱟᱨ ᱛᱟᱨᱟᱥᱤᱧ 4 ᱴᱟᱲᱟᱝ ᱠᱷᱚᱱ ᱥᱤᱸᱜᱟᱹᱲ 6 ᱴᱟᱲᱟᱝ 30 ᱴᱤᱲᱤᱡ ᱫᱷᱟᱹᱵᱤᱡ ᱠᱤᱨᱤᱧ ᱟᱹᱠᱷᱨᱤᱧ ᱜᱟᱱᱚᱜᱼᱟ ᱢᱮᱱᱛᱮ ᱵᱤᱦᱟᱨ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱱᱤᱛᱚᱜ ᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱛᱟᱦᱟᱨᱮ ᱛᱟ ᱱᱟᱦᱟ ᱱᱟᱱᱟ ᱜᱚ, ᱛᱟᱦᱟᱨᱮ ᱛᱟᱨᱮ ᱱᱟ ᱜᱚ, ᱛᱟᱦᱟᱨᱮ ᱛᱟᱨᱮ ᱱᱟ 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 ᱜᱚ᱾ ᱪᱮᱛᱮ ᱛᱮᱵᱚᱱ ᱥᱟᱡᱟᱣᱮᱭᱟ ᱜᱚ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ᱾ ᱥᱩᱱᱩᱢ ᱥᱤᱸᱫᱩᱨ ᱛᱮᱵᱚᱱ ᱥᱟᱡᱟᱣᱮᱭᱟ ᱜᱚ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ᱾ ᱟᱭᱱᱚᱢ ᱠᱟᱡᱚᱨ ᱛᱮᱵᱚᱱ ᱥᱟᱡᱟᱣᱮᱭᱟ ᱜᱚ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ᱾ ᱜᱚᱸᱥᱟᱭ ᱫᱚᱵᱚᱱ ᱥᱟᱡᱟᱣ ᱫᱚᱦᱚᱭᱮ, ᱠᱟᱨᱟᱢ ᱜᱚᱸᱥᱟᱭ ᱫᱚᱵᱚᱱ ᱥᱟᱡᱟᱣᱮ, ᱠᱟᱨᱟᱢ ᱜᱚᱸᱥᱟᱭ ᱫᱚᱵᱚᱱ ᱥᱟᱡᱟᱣ ᱫᱚᱦᱚᱭᱮ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱦᱮᱲᱦᱮᱫ ᱥᱮᱨᱮᱧ᱾ ᱥᱮᱨᱮᱧ ᱮᱫᱟᱭ ᱵᱤᱥᱚᱢᱵᱷᱚᱨ ᱥᱚᱨᱮᱱ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ᱾ ᱡᱚᱞᱟ ᱢᱟ ᱡᱚᱞᱟ ᱨᱮ, ᱚᱜᱚ ᱢᱟ ᱠᱟᱸᱰᱚᱨᱭᱟ ᱛᱟᱞᱟ ᱨᱮ, ᱯᱟᱱᱤᱨ ᱯᱤᱭᱚ ᱪᱮᱬᱮ ᱱᱟᱭᱚ, ᱪᱮᱬᱮ ᱱᱟᱭᱚ ᱠᱤᱱ ᱦᱚᱢᱚᱨ ᱡᱚᱝ ᱠᱟᱱ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ᱾ ᱯᱟᱦᱴᱟ ᱯᱟᱹᱥᱤ ᱞᱮᱱᱛᱤ ᱱᱟᱭᱚ ᱠᱟᱭᱨᱟ ᱰᱚᱸᱜᱟ᱾ ᱯᱟᱱᱤᱨ ᱯᱤᱭᱚ ᱪᱮᱬᱮ ᱱᱟᱭᱚ, ᱪᱮᱬᱮ ᱱᱟᱭᱚ ᱱᱚᱣᱟᱨ ᱱᱟᱹᱜᱩ ᱠᱤ᱾ ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ᱾ ᱡᱚᱞᱟ ᱢᱟ ᱡᱚᱞᱟ ᱨᱮ, ᱚᱜᱚ ᱢᱟ ᱠᱟᱱ ᱫᱚᱨᱭᱟ ᱛᱟᱞᱟ ᱨᱮ᱾ ᱯᱟᱱᱤᱨ ᱯᱤᱭᱚ ᱪᱮᱬᱮ ᱱᱟᱭᱚ, ᱪᱮᱬᱮ ᱱᱟᱭᱚ ᱠᱤᱱᱤ ᱦᱚᱢᱚᱨ ᱡᱚᱝ ᱠᱟᱱ᱾ ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ᱾ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱵᱤᱥᱚᱢᱵᱷᱚᱨ ᱥᱚᱨᱮᱱ᱾ ᱱᱤᱛᱚᱜ ᱫᱚᱯᱮ ᱟᱸᱡᱚᱢᱟ ᱛᱷᱩᱛᱤ᱾ ᱥᱟᱛᱟᱢ ᱫᱚ ᱫᱤᱥᱚᱢ ᱥᱮ ᱡᱟᱹᱛᱤᱭᱟᱜ ᱞᱟᱦᱟᱱᱛᱤ ᱨᱮ ᱡᱩᱣᱟᱹᱱ ᱠᱚᱣᱟᱜ ᱠᱟᱹᱢᱤ ᱦᱚᱨᱟ᱾ ᱛᱷᱩᱛᱤᱭᱮᱫᱟᱭ ᱯᱩᱨᱩᱥᱳᱛᱛᱚᱢ ᱦᱮᱢᱵᱽᱨᱚᱢ᱾ ᱵᱚᱸᱜᱟ ᱛᱟᱞᱟ ᱟᱠᱟᱱ ᱢᱟᱨᱮᱱ ᱨᱟᱥᱴᱨᱚᱯᱚᱛᱤ ᱰᱟᱠᱛᱟᱨ APJ Abdul Kalam ᱡᱩᱣᱟᱹᱱ ᱠᱚ ᱢᱮᱛᱟᱜ ᱠᱚ ᱛᱟᱦᱮᱸᱫ, "ᱟᱯᱮᱭᱟᱜ ᱠᱩᱠᱢᱩ ᱜᱮ ᱫᱤᱥᱚᱢᱟᱜ ᱠᱩᱠᱢᱩ, ᱟᱯᱮᱭᱟᱜ ᱩᱭᱦᱟᱹᱨ ᱜᱮ ᱫᱤᱥᱚᱢᱟᱜ ᱩᱭᱦᱟᱹᱨ, ᱟᱯᱮᱭᱟᱜ ᱠᱟᱹᱢᱤ ᱜᱮ ᱫᱤᱥᱚᱢᱟᱜ ᱠᱟᱹᱢᱤ᱾" ᱥᱟᱹᱨᱤᱜᱮ, ᱟᱵᱚᱣᱟᱜ ᱠᱩᱠᱢᱩ ᱨᱮ, ᱪᱤᱱᱛᱟᱹ ᱨᱮ, ᱠᱟᱹᱢᱤ ᱠᱟᱹᱥᱱᱤ ᱨᱮᱭᱟᱜ ᱛᱟᱞᱢᱟ ᱨᱮ ᱛᱟᱦᱮᱸᱱ ᱞᱟᱹᱠᱛᱤ ᱠᱟᱱᱟ ᱡᱟᱹᱛᱤᱭᱟᱜ ᱞᱟᱦᱟᱱᱛᱤ, ᱡᱟᱹᱛᱤᱭᱟᱜ ᱥᱩᱠ ᱥᱟᱶᱟᱨ, ᱦᱟᱨᱟ ᱵᱩᱨᱩ, ᱵᱷᱟᱹᱞᱟᱹᱭ, ᱢᱚᱸᱡᱽ ᱛᱮ ᱛᱟᱦᱮᱸᱱ ᱮᱢᱟᱱ ᱠᱚ᱾ ᱵᱷᱟᱨᱚᱛ ᱨᱮᱭᱟᱜ ᱢᱩᱪᱟᱹᱫ ᱥᱮᱱᱥᱟᱥ ᱞᱮᱠᱟᱛᱮ 18 ᱠᱷᱚᱱ 104 ᱩᱢᱮᱨᱟᱱ ᱡᱩᱣᱟᱹᱱ ᱠᱚᱣᱟᱜ ᱯᱚᱨᱤᱢᱟᱱ ᱫᱚ 34%᱾ ᱤᱱᱟᱹᱛᱮ ᱩᱢᱤᱱ ᱢᱟᱨᱟᱝ ᱡᱚᱱᱚᱥᱚᱢᱯᱚᱫ ᱡᱚᱛᱚ ᱦᱚᱲ ᱛᱮ ᱡᱩᱫᱤ ᱡᱟᱹᱛᱤᱭᱟᱜ ᱵᱤᱠᱟᱹᱥ ᱞᱟᱹᱜᱤᱫ ᱵᱚᱱ ᱩᱭᱦᱟᱹᱨᱟ, ᱮᱱᱮᱠᱷᱟᱱ ᱠᱩᱠᱢᱩ ᱫᱚ ᱛᱤᱦᱤᱧ ᱵᱟᱝ ᱨᱮᱦᱚᱸ ᱜᱟᱯᱟ ᱫᱚ ᱥᱟᱹᱨᱤᱜ ᱜᱮᱭᱟ᱾ ᱟᱵᱚᱣᱟᱜ ᱵᱷᱟᱨᱚᱛ ᱫᱤᱥᱚᱢ᱾ ᱧᱮᱞ ᱠᱟᱣᱱᱟ ᱵᱚᱱ ᱫᱤᱥᱚᱢ ᱯᱷᱩᱨᱜᱟᱹᱞ ᱨᱮ ᱥᱤᱫᱩ ᱠᱟᱹᱱᱩᱣᱟᱜ ᱞᱟᱹᱲᱦᱟᱹᱭ, ᱠᱷᱩᱫᱤᱨᱟᱢᱟᱜ ᱯᱟᱹᱥᱤ ᱵᱟᱵᱮᱨ ᱟᱨᱟᱣ ᱡᱚᱝ, ᱧᱮᱞ ᱠᱟᱣᱱᱟᱭ ᱠᱚᱵᱤ ᱥᱩᱠᱟᱱᱛᱚᱣᱟᱜ ᱠᱚᱞᱚᱢ, ᱥᱤᱠᱟᱜᱳ ᱨᱮ ᱛᱟᱨᱠᱚ ᱟᱠᱟᱱᱟ ᱵᱤᱵᱮᱠᱟᱱᱚᱱᱫᱚᱣᱟᱜ ᱟᱲᱟᱝ᱾ ᱥᱟᱶᱛᱟ ᱞᱟᱦᱟ ᱟᱠᱟᱫᱟᱭ ᱯᱚᱱᱰᱤᱛ ᱢᱩᱨᱢᱩ᱾ ᱱᱟᱦᱟᱜ ᱡᱩᱫᱤ ᱧᱮᱞᱟᱵᱚᱱ, ᱥᱟᱭᱱᱟ ᱱᱮᱦᱣᱟᱞ, ᱵᱤᱨᱟᱴ ᱠᱳᱦᱞᱤ, ᱯᱤ ᱵᱷᱤ ᱥᱤᱱᱫᱷᱩ ᱮᱢᱟᱱ ᱢᱤᱢᱤᱫᱴᱮᱱ ᱭᱩᱛᱷ ᱟᱭᱠᱚᱱ, ᱡᱟᱦᱟᱸᱭ ᱠᱚ ᱡᱩᱣᱟᱹᱱ ᱩᱢᱮᱨ ᱠᱷᱚᱱ ᱜᱮ ᱟᱯᱟᱱ ᱟᱹᱯᱤᱱ ᱥᱟᱛᱟᱢ ᱠᱚᱨᱮ ᱫᱤᱥᱚᱢ ᱞᱟᱦᱟᱱᱛᱤ ᱞᱟᱹᱜᱤᱫ ᱠᱚ ᱠᱟᱹᱢᱤ ᱤᱫᱤᱭᱮᱫᱟ᱾ ᱦᱟᱦᱟᱲᱟᱜ ᱨᱮᱦᱚᱸ ᱥᱟᱹᱨᱤᱜᱮ, 2003 ᱥᱟᱞ ᱨᱮ ᱚᱱᱩᱥᱠᱟ ᱥᱚᱝᱠᱚᱨ ᱜᱨᱟᱢᱤ ᱮᱣᱟᱨᱰ ᱞᱟᱹᱜᱤᱫ ᱵᱷᱟᱨᱚᱛ ᱠᱷᱚᱱ ᱨᱤᱯᱨᱮᱡᱮᱱᱴ ᱞᱮᱫᱟᱭ᱾ ᱩᱱ ᱩᱱᱤᱭᱟᱜ ᱩᱢᱮᱨ ᱫᱚ ᱢᱟᱛᱨᱚ 22᱾ ᱚᱵᱷᱤᱱᱚᱵ ᱵᱤᱱᱫᱨᱟ ᱢᱟᱛᱨᱚ 26 ᱩᱢᱮᱨ ᱨᱮ ᱵᱷᱟᱨᱚᱛ ᱞᱟᱹᱜᱤᱫ ᱚᱞᱤᱢᱯᱤᱠ ᱠᱷᱚᱱ ᱥᱳᱱᱟ ᱟᱹᱜᱩ ᱞᱮᱫᱟᱭ᱾ ᱡᱩᱣᱟᱹᱱ ᱠᱚᱣᱟᱜ ᱡᱟᱹᱛᱤ ᱞᱟᱹᱜᱤᱫ ᱮᱱᱮᱢ ᱫᱚ ᱞᱟᱹᱭ ᱠᱟᱛᱮᱫ ᱫᱚ ᱵᱟᱭ ᱯᱩᱨᱟᱹᱜᱼᱟ᱾ ᱟᱥᱚᱞᱮ ᱡᱟᱹᱛᱤ ᱫᱩᱞᱟᱹᱲ ᱥᱮ ᱫᱤᱥᱚᱢ ᱫᱩᱞᱟᱹᱲ ᱢᱤᱫ ᱢᱟᱹᱱᱢᱤᱭᱟᱜ ᱢᱚᱱᱚᱱ ᱨᱮᱭᱟᱜ ᱢᱟᱨᱟᱝ ᱩᱯᱨᱩᱢ ᱠᱟᱱᱟ᱾ ᱱᱟᱜᱟᱢ ᱥᱟᱹᱠᱷᱤ ᱢᱮᱱᱟᱭᱟ ᱡᱩᱣᱟᱹᱱ ᱠᱚ ᱪᱮᱫ ᱞᱮᱠᱟᱛᱮ ᱫᱤᱥᱚᱢ ᱞᱟᱹᱜᱤᱫ ᱡᱤᱭᱚᱱ ᱠᱚ ᱟᱞᱟᱭ ᱠᱟᱫᱟ᱾ ᱡᱟᱹᱛᱤ ᱵᱟᱧᱪᱟᱣ ᱨᱮ ᱫᱚᱱ ᱠᱷᱟᱫᱽᱞᱮ ᱟᱠᱟᱱᱟ ᱠᱚ᱾ ᱟᱵᱚ ᱦᱚᱸ ᱚᱱᱟ ᱦᱚᱨᱟ ᱜᱮ ᱯᱟᱱᱛᱮ ᱦᱩᱭᱩᱜ ᱛᱟᱵᱚᱱᱟ᱾ ᱫᱤᱥᱚᱢ ᱫᱩᱞᱟᱹᱲ ᱨᱮᱱᱟᱜ ᱨᱩᱢᱩᱧ ᱟᱵᱚᱣᱟᱜ ᱥᱤᱨᱟᱹ ᱠᱮ ᱥᱤᱨᱟᱹ, ᱢᱟᱭᱟᱝ ᱠᱮ ᱢᱟᱭᱟᱝ, ᱱᱤᱨᱚᱲ ᱜᱟᱰᱟ ᱫᱟᱜ ᱞᱮᱠᱟ ᱠᱷᱟᱫ ᱠᱷᱟᱫ ᱥᱟᱨᱮᱲ ᱤᱫᱤᱭᱟᱵᱚᱱ᱾ ᱟᱥᱚᱞᱮ ᱫᱤᱥᱚᱢᱟᱜ ᱞᱟᱦᱟᱱᱛᱤ ᱫᱚ ᱡᱩᱣᱟᱹᱱ ᱠᱚᱣᱟᱜ ᱥᱟᱢᱟᱡᱤᱠ, ᱤᱠᱳᱱᱚᱢᱤᱠᱟᱞ, ᱞᱟᱠᱪᱟᱨ ᱟᱨ ᱨᱟᱡᱽᱟᱹᱨᱤ ᱞᱟᱲᱟᱣᱱᱟ ᱛᱮᱜᱮ ᱦᱤᱡᱩᱜᱼᱟ᱾ ᱡᱩᱣᱟᱹᱱ ᱠᱚᱣᱟᱜ ᱫᱤᱥᱚᱢ ᱞᱟᱦᱟᱱᱛᱤ ᱨᱮᱭᱟᱜ ᱠᱟᱹᱨᱫᱷᱟᱹᱱᱤ ᱨᱮ ᱥᱮᱞᱮᱫᱚᱜ ᱨᱮᱭᱟᱜ ᱵᱟᱨᱭᱟ ᱦᱚᱨᱟ ᱢᱮᱱᱟᱜᱼᱟ᱾ ᱯᱩᱭᱞᱩ ᱫᱚ ᱡᱩᱣᱟᱹᱱ ᱠᱚ ᱟᱯᱟᱱ ᱟᱹᱯᱤᱱ ᱜᱮᱭᱟᱱ ᱟᱨᱡᱟᱣ ᱠᱟᱛᱮ ᱥᱮᱭᱟᱱᱚᱜ, ᱡᱚᱛᱷᱟᱛ ᱟᱹᱠᱤᱞ ᱜᱮᱭᱟᱱ ᱟᱨᱡᱟᱣ ᱠᱟᱛᱮ ᱦᱟᱯᱮᱱ ᱫᱤᱱ ᱨᱮᱱ ᱵᱩᱱᱤᱭᱟᱹᱫᱤ ᱦᱚᱲ ᱥᱮ ᱥᱤᱴᱤᱡᱮᱱ ᱞᱮᱠᱟᱛᱮ ᱛᱮᱭᱟᱨ ᱨᱟᱠᱟᱵ, ᱱᱟᱣᱟ ᱱᱟᱣᱟ ᱥᱟᱛᱟᱢ ᱟᱛᱮ ᱠᱷᱚᱸᱫᱽᱨᱚᱫᱚᱜ, ᱥᱟᱬᱮᱥ ᱞᱟᱦᱟ ᱤᱫᱤ, ᱱᱟᱣᱟ ᱱᱟᱣᱟ ᱴᱮᱠᱱᱳᱞᱚᱡᱤ ᱛᱮᱭᱟᱨ, ᱟᱨᱴ ᱤᱫᱤ ᱠᱟᱛᱮ ᱪᱟᱨᱪᱟ, ᱞᱟᱠᱪᱟᱨ ᱨᱮ ᱥᱮᱞᱮᱫᱚᱜ, ᱠᱷᱮᱞᱳᱸᱰ ᱨᱮ ᱥᱮᱞᱮᱫᱚᱜ, ᱫᱟᱨᱮ ᱨᱚᱦᱚᱭ ᱮᱢᱟᱱ ᱠᱚ᱾ ᱫᱚᱥᱟᱨ ᱫᱚ ᱡᱟᱹᱛᱤ ᱞᱟᱦᱟᱱᱛᱤ ᱨᱮᱭᱟᱜ ᱵᱷᱤᱛ, ᱢᱮᱱᱫᱚ ᱥᱟᱢᱟᱡᱤᱭᱟᱹ ᱠᱟᱹᱢᱤ, ᱤᱠᱳᱱᱚᱢᱤ, ᱞᱟᱠᱪᱟᱨ, ᱨᱟᱡᱽᱟᱹᱨᱤ ᱠᱚᱨᱮ ᱜᱟᱫᱮᱞ ᱛᱮ ᱞᱟᱦᱟ ᱦᱤᱡᱩᱜ᱾ ᱛᱩᱞᱟᱹᱡᱚᱠᱷᱟ ᱦᱩᱭᱩᱜᱼᱟ ᱱᱚᱣᱟ ᱠᱚ ᱵᱷᱤᱛ ᱨᱮᱭᱟᱜ ᱚᱠᱟᱨᱮ ᱮᱴᱠᱮᱴᱚᱬᱮ ᱢᱮᱱᱟᱜᱼᱟ, ᱚᱱᱟ ᱯᱟᱸᱡᱟ ᱧᱟᱢ ᱟᱨ ᱚᱱᱟ ᱨᱮᱱᱟᱜ ᱡᱚᱛᱷᱟᱛ ᱥᱚᱞᱦᱮ ᱧᱟᱢ᱾ ᱱᱚᱣᱟ ᱟᱱᱟᱴ ᱠᱚ ᱥᱚᱞᱦᱮ ᱛᱟᱞᱟ ᱨᱮᱜᱮ ᱩᱠᱩ ᱢᱮᱱᱟᱜᱼᱟ ᱫᱤᱥᱚᱢ ᱥᱮ ᱡᱟᱹᱛᱤ ᱞᱟᱦᱟᱱᱛᱤ ᱨᱮᱭᱟᱜ ᱢᱟᱨᱟᱝ ᱠᱟᱹᱢᱤ ᱦᱚᱨᱟ᱾ ᱮᱱᱛᱮ ᱠᱷᱟᱱ ᱟᱵᱚ ᱡᱟᱹᱛᱤᱭᱟᱜ ᱪᱮᱫ ᱠᱚ ᱟᱱᱟᱴ ᱥᱚᱞᱦᱮ ᱞᱟᱹᱠᱛᱤ ᱠᱟᱱᱟ? ᱯᱩᱭᱞᱩ ᱫᱚ, ᱯᱷᱩᱨᱜᱟᱹᱞ ᱨᱮᱱᱟᱜ 70 ᱥᱮᱨᱢᱟ ᱯᱟᱨᱚᱢᱮᱱ ᱨᱮᱦᱚᱸ ᱥᱮᱱᱥᱟᱥ ᱞᱮᱠᱟᱛᱮ 26% ᱦᱚᱲ ᱱᱤᱛ ᱦᱚᱸ ᱥᱮᱪᱮᱫ ᱨᱮᱱᱟᱜ ᱟᱦᱞᱟ ᱵᱟᱝ ᱠᱚ ᱧᱟᱢ ᱟᱠᱟᱫᱟ᱾ ᱠᱚᱲᱟ ᱦᱚᱯᱚᱱᱟᱜ ᱞᱤᱴᱟᱨᱮᱥᱤ ᱨᱮᱴ ᱫᱚ 84% ᱟᱨ ᱠᱩᱲᱤ ᱦᱚᱯᱚᱱᱟᱜ ᱫᱚ 65%᱾ ᱱᱚᱣᱟ ᱪᱤᱛᱟᱹᱨ ᱫᱚ ᱢᱤᱫ ᱡᱟᱹᱛᱤ ᱞᱟᱹᱜᱤᱫ ᱵᱩᱜᱤ ᱫᱚ ᱵᱟᱝ ᱠᱟᱱᱟ᱾ ᱤᱱᱟᱹᱛᱮ ᱡᱩᱣᱟᱹᱱ ᱠᱚ ᱟᱯᱟᱱ ᱟᱹᱯᱤᱱ ᱴᱚᱞᱟ ᱠᱚᱨᱮ ᱵᱟᱹᱲᱛᱤ ᱚᱠᱛᱚ ᱨᱮ ᱯᱷᱨᱤ ᱠᱮᱢᱯᱮᱱᱤᱝ ᱞᱟᱹᱠᱛᱤ᱾ ᱦᱩᱭ ᱫᱟᱲᱮᱭᱟᱜᱼᱟ, ᱟᱹᱰᱤ ᱦᱚᱲ ᱜᱮ ᱯᱩᱭᱞᱩ ᱚᱞᱚᱜ ᱨᱮ ᱵᱟᱝ ᱠᱚ ᱨᱟᱹᱥᱠᱟᱹᱜᱼᱟ, ᱛᱚᱵᱮ ᱩᱱᱠᱩ ᱞᱟᱹᱭ ᱵᱩᱡᱷᱟᱹᱣ ᱟᱠᱚ ᱦᱩᱭᱩᱜᱼᱟ, ᱱᱮᱛᱟᱨ ᱵᱮᱝᱠ ᱠᱚᱨᱮ 100 ᱫᱤᱱ ᱨᱮᱱᱟᱜ ᱠᱟᱹᱢᱤ ᱠᱚᱨᱮ ᱧᱩᱛᱩᱢ ᱚᱞ, ᱴᱷᱤᱠᱟᱹᱱᱟ ᱚᱞ ᱫᱚᱨᱠᱟᱨᱚᱜ ᱠᱟᱱᱟ᱾ ᱦᱟᱯᱮᱱ ᱫᱤᱱ ᱡᱮᱞᱮᱠᱟ ᱥᱮᱴᱮᱨᱚᱜ ᱠᱟᱱᱟ, ᱤᱱᱟᱹᱛᱮ ᱟᱯᱱᱟᱨᱟᱜ ᱠᱟᱜᱚᱡᱽ ᱟᱯᱱᱟᱨ ᱛᱮᱜᱮ ᱥᱟᱢᱴᱟᱣ ᱫᱚᱦᱚ ᱦᱩᱭᱩᱜᱼᱟ᱾ ᱮᱸᱰᱮᱠᱷᱟᱱ ᱵᱟᱨ ᱯᱚᱫ ᱚᱞᱚᱜ ᱥᱮᱬᱟ ᱞᱮᱱᱠᱷᱟᱡ ᱟᱯᱮ ᱟᱨ ᱟᱯᱮ ᱨᱮᱱ ᱜᱤᱫᱟᱹᱨ ᱯᱤᱫᱟᱹᱨ ᱚᱠᱚᱭᱟᱜ ᱜᱮ ᱚᱠᱟ ᱟᱱᱟᱴ ᱜᱮ ᱵᱟᱝ ᱦᱩᱭᱩᱜ ᱛᱟᱯᱮᱭᱟ᱾ ᱫᱚᱥᱟᱨ ᱫᱚ ᱯᱚᱯᱩᱞᱮᱥᱚᱱ ᱠᱚᱱᱴᱨᱳᱞ ᱥᱮ ᱦᱚᱲ ᱵᱟᱹᱰᱚᱜ ᱴᱮᱠᱟᱣ ᱫᱟᱨᱟᱢ᱾ ᱚᱱᱩᱢᱟᱱ ᱞᱮᱠᱟᱛᱮ ᱟᱨ ᱠᱤᱪᱷᱩ ᱥᱮᱨᱢᱟ ᱛᱟᱭᱚᱢ ᱠᱷᱟᱱ ᱜᱮ ᱵᱷᱟᱨᱚᱛ ᱡᱚᱛᱚ ᱠᱷᱚᱱ ᱡᱟᱹᱥᱛᱤ ᱢᱟᱹᱱᱢᱤᱭᱟᱱᱟᱜ ᱫᱤᱥᱚᱢ ᱞᱮᱠᱟᱛᱮ ᱯᱩᱭᱞᱩ ᱩᱛᱟᱹᱨ ᱨᱮ ᱛᱟᱦᱮᱱᱟ, ᱡᱟᱦᱟᱸᱛᱮ ᱥᱚᱢᱯᱚᱫ ᱪᱮᱛᱟᱱ ᱢᱤᱫ ᱢᱟᱹᱱᱢᱤᱭᱟᱜ ᱡᱩᱲᱩ ᱟᱨᱦᱚᱸ ᱠᱚᱢ ᱪᱟᱞᱟᱜᱼᱟ᱾ ᱵᱟᱹᱭ ᱵᱟᱹᱭᱛᱮ ᱟᱵᱚ ᱨᱮᱸᱜᱮᱡ ᱪᱟᱞᱟᱜ ᱟᱵᱚᱱ᱾ ᱥᱚᱨᱠᱟᱨᱤ ᱥᱩᱵᱤᱫᱷᱟ ᱡᱮᱞᱮᱠᱟ ᱥᱠᱩᱞ, ᱠᱚᱞᱮᱡᱽ, ᱦᱟᱥᱯᱟᱛᱟᱞ ᱮᱢᱟᱱ ᱠᱚ ᱮᱢ ᱦᱚᱸ ᱢᱩᱥᱠᱤᱞ ᱪᱟᱞᱟᱜᱼᱟ᱾ ᱤᱱᱟᱹᱛᱮ ᱯᱚᱯᱩᱞᱮᱥᱚᱱ ᱠᱚᱱᱴᱨᱳᱞ ᱫᱚ ᱞᱟᱹᱠᱛᱤ ᱠᱟᱱ ᱜᱮᱭᱟ᱾ ᱟᱭᱳᱼᱵᱟᱵᱟ ᱠᱚ ᱵᱩᱡᱷᱟᱹᱣ ᱦᱩᱭᱩᱜᱼᱟ, ᱡᱟᱹᱥᱛᱤ ᱜᱤᱫᱟᱹᱨ ᱯᱤᱫᱟᱹᱨ ᱠᱷᱚᱱ ᱢᱤᱫᱴᱟᱝ ᱠᱤ ᱵᱟᱨᱭᱟ ᱜᱤᱫᱟᱹᱨ ᱜᱮ ᱡᱚᱛᱷᱟᱛ ᱥᱟᱺᱦᱤᱡ ᱦᱟᱨᱟ ᱵᱩᱨᱩ ᱞᱟᱹᱠᱛᱤ᱾ ᱡᱩᱣᱟᱹᱱ ᱠᱚᱜᱮ ᱠᱚ ᱫᱟᱲᱮᱭᱟᱜᱼᱟ ᱜᱷᱟᱨᱚᱸᱡᱽ ᱠᱮ ᱜᱷᱟᱨᱚᱸᱡᱽ ᱡᱚᱛᱚ ᱦᱚᱲ ᱥᱚᱪᱮᱛᱚᱱ᱾ ᱛᱮᱥᱟᱨ ᱫᱚ ᱦᱮᱞᱛᱷ ᱥᱮ ᱥᱟᱶᱟᱨ ᱟᱨ ᱚᱱᱟ ᱟᱲᱟᱣᱨᱤ ᱥᱟᱛᱟᱢ ᱟᱛᱮ ᱞᱟᱹᱭ ᱵᱩᱡᱷᱟᱹᱣ ᱥᱟᱶ ᱟᱭᱳ ᱦᱚᱲ ᱥᱮᱪᱮᱫ᱾ ᱡᱮᱞᱮᱠᱟ, ᱵᱷᱟᱨᱚᱛ ᱨᱮ 1000 ᱵᱟᱵᱟ ᱦᱚᱲ ᱨᱮ ᱢᱟᱛᱨᱚ 940 ᱟᱭᱳ ᱦᱚᱲ ᱢᱮᱱᱟᱜ ᱠᱚᱣᱟ᱾ ᱟᱹᱰᱤ ᱡᱟᱭᱜᱟ ᱨᱮ ᱞᱟᱡ ᱨᱮᱜᱮ ᱠᱩᱲᱤ ᱜᱤᱫᱽᱨᱟᱹ ᱜᱚᱡ ᱜᱤᱰᱤ ᱠᱟᱠᱚ ᱠᱟᱱᱟ ᱠᱚ᱾ ᱱᱚᱣᱟ ᱠᱚᱫᱚ ᱮᱠᱟᱞ ᱜᱮ ᱵᱚᱱᱫᱚ ᱡᱟᱹᱨᱩᱲᱟ᱾ ᱟᱨᱦᱚᱸ 18 ᱩᱢᱮᱨ ᱞᱟᱦᱟᱨᱮ ᱜᱤᱫᱽᱨᱟᱹ ᱟᱭᱚᱜ ᱠᱷᱟᱱ ᱜᱤᱫᱽᱨᱟᱹ ᱥᱟᱶ ᱟᱭᱳᱣᱟᱜ ᱟᱹᱰᱤ ᱩᱛᱟᱹᱨ ᱮᱴᱠᱮᱴᱚᱬᱮ ᱦᱮᱡ ᱫᱟᱲᱮᱭᱟᱜᱼᱟ᱾ ᱱᱤᱭᱟᱹ ᱪᱷᱟᱲᱟ ᱟᱹᱛᱩ ᱴᱚᱞᱟ ᱠᱚᱨᱮ ᱢᱤᱢᱤᱫ ᱜᱤᱫᱽᱨᱟᱹ ᱡᱟᱱᱟᱢᱮᱱ ᱛᱟᱭᱚᱢ ᱪᱮᱫ ᱠᱚ ᱵᱷᱮᱠᱥᱤᱱ ᱦᱟᱛᱟᱣ ᱦᱩᱭᱩᱜᱼᱟ, ᱚᱱᱟ ᱤᱫᱤ ᱠᱟᱛᱮ ᱟᱭᱳ ᱫᱚ ᱪᱤᱨᱜᱟᱹᱞᱚᱜ ᱞᱟᱹᱠᱛᱤ᱾ ᱪᱮᱫᱟᱜ ᱥᱮ ᱛᱤᱦᱤᱧ ᱡᱟᱱᱟᱢᱮᱱ ᱜᱤᱫᱽᱨᱟᱹ ᱜᱮ ᱛᱤᱸᱜᱩᱱᱟᱭ ᱦᱟᱯᱮᱱ ᱫᱤᱱ ᱨᱮᱱ ᱫᱤᱥᱚᱢ ᱞᱟᱦᱟᱱᱛᱤ ᱨᱮᱱ ᱠᱟᱹᱨᱤᱜᱚᱞ᱾ ᱤᱱᱟᱹᱛᱮ ᱟᱭᱳ ᱦᱚᱲᱟᱜ ᱥᱤᱠᱷᱱᱟᱹᱛ ᱞᱟᱹᱜᱤᱫ ᱡᱩᱣᱟᱹᱱ ᱠᱚ ᱠᱟᱹᱢᱤ ᱦᱩᱭᱩᱜᱼᱟ᱾ ᱟᱹᱛᱩ ᱚᱲᱟᱜ ᱨᱮ ᱟᱹᱰᱤ ᱦᱚᱲ ᱜᱮ ᱦᱟᱺᱰᱤ ᱯᱟᱹᱣᱨᱟᱹ ᱧᱩ, ᱛᱷᱟᱢᱟᱠᱩᱨ, ᱵᱤᱲᱤ ᱧᱩ ᱨᱮᱜᱮ ᱠᱚ ᱛᱟᱦᱮᱱᱟ᱾ ᱱᱚᱣᱟ ᱠᱚᱫᱚ ᱮᱠᱮᱱ ᱦᱚᱲᱢᱚ ᱥᱩᱢᱩᱝ ᱫᱚ ᱵᱟᱭ ᱵᱟᱹᱲᱤᱡᱟ, ᱜᱷᱟᱨᱚᱸᱡᱟᱜ ᱥᱩᱠ ᱵᱟᱹᱭ ᱵᱟᱹᱭᱛᱮ ᱠᱚᱢ ᱤᱫᱤᱜᱼᱟ ᱟᱨ ᱵᱟᱹᱭ ᱵᱟᱹᱭᱛᱮ ᱨᱮᱸᱜᱮᱡ ᱪᱟᱞᱟᱜ ᱟᱠᱚ᱾ ᱯᱩᱱᱟᱱᱟᱜ ᱫᱚ ᱤᱠᱳᱱᱚᱢᱤ ᱥᱮ ᱠᱟᱹᱣᱰᱤ ᱟᱹᱨᱤ ᱞᱟᱦᱟᱱᱛᱤ᱾ ᱢᱟᱨᱮᱱᱟᱜ ᱩᱭᱦᱟᱹᱨ ᱞᱮᱠᱟᱛᱮ ᱱᱟᱥᱮᱱᱟᱜ ᱯᱟᱲᱦᱟᱣ ᱞᱮᱱᱠᱷᱟᱡ ᱜᱮ ᱪᱟᱹᱠᱨᱤ ᱞᱟᱹᱜᱤᱫ ᱪᱷᱩᱴᱟᱹᱜ ᱢᱮ᱾ ᱢᱮᱱᱠᱷᱟᱱ ᱡᱩᱣᱟᱹᱱ ᱠᱚ ᱚᱱᱟ ᱦᱤᱲᱤᱧ ᱠᱟᱛᱮ ᱩᱭᱦᱟᱹᱨ ᱦᱩᱭᱩᱜ ᱛᱟᱵᱚᱱᱟ, ᱪᱤᱠᱟᱹᱛᱮ ᱟᱵᱚᱣᱟᱜ ᱜᱮᱭᱟᱱ ᱟᱵᱚᱣᱟᱜ ᱪᱟᱥ ᱠᱟᱹᱢᱤ ᱨᱮᱵᱚᱱ ᱞᱟᱜᱟᱣᱟ, ᱪᱮᱠᱟᱛᱮ ᱢᱤᱫᱴᱟᱝ ᱠᱷᱮᱛ ᱨᱮ ᱡᱟᱹᱥᱛᱤ ᱦᱩᱲᱩ ᱠᱚ, ᱥᱚᱵᱽᱡᱤ ᱠᱚ ᱦᱩᱭᱩᱜᱼᱟ, ᱚᱠᱟ ᱡᱚᱠᱷᱟᱡ ᱪᱮᱫ ᱨᱚᱦᱚᱭ ᱞᱮᱠᱷᱟᱡ ᱠᱷᱮᱛ ᱨᱮᱱᱟᱜ ᱦᱟᱥᱟ ᱟᱨᱚ ᱵᱩᱜᱤᱜᱼᱟ᱾ ᱪᱟᱥ ᱥᱟᱶ ᱥᱟᱶ ᱯᱳᱞᱴᱨᱤ ᱪᱟᱥ, ᱦᱟᱹᱠᱩ ᱪᱟᱥ, ᱰᱟᱹᱝᱨᱤ ᱢᱮᱨᱚᱢ ᱪᱟᱥ, ᱚᱱᱟ ᱥᱟᱶ ᱵᱟᱭᱳᱜᱮᱥ ᱟᱨ ᱠᱷᱮᱛ ᱨᱮᱱᱟᱜ ᱥᱟᱨ, ᱡᱚᱛᱚ ᱢᱤᱫ ᱢᱤᱫ ᱛᱮ ᱜᱟᱞᱟᱝ ᱢᱮᱱᱟᱜᱼᱟ᱾ ᱢᱤᱫ ᱯᱟᱹᱴᱷᱩᱣᱟᱹ ᱡᱩᱣᱟᱹᱱ ᱜᱮ ᱫᱟᱲᱮᱭᱟᱜᱼᱟᱭ ᱱᱚᱣᱟ ᱠᱚ ᱨᱮᱱᱟᱜ ᱡᱚᱛᱷᱟᱛ ᱤᱢᱯᱞᱤᱢᱮᱱᱴ᱾ ᱵᱷᱟᱨᱚᱛ ᱨᱮ 66% ᱦᱚᱲ ᱜᱮ ᱟᱹᱛᱩ ᱨᱮᱠᱚ ᱛᱟᱦᱮᱱᱟ᱾ ᱩᱱᱠᱩ ᱦᱚᱲᱟᱜ ᱦᱚᱲᱢᱚ ᱫᱟᱲᱮ ᱥᱟᱶ ᱥᱟᱬᱮᱥ ᱞᱮᱠᱟᱱ ᱥᱟᱯᱟᱵᱟᱜ ᱟᱹᱠᱤᱞ ᱫᱟᱲᱮ ᱥᱚᱲᱮ ᱢᱤᱫ ᱞᱮᱱᱠᱷᱟᱡ ᱵᱷᱟᱨᱚᱛ ᱫᱚ ᱤᱠᱳᱱᱚᱢᱤᱠᱮᱞᱤ ᱟᱹᱰᱤ ᱜᱮ ᱥᱚᱠᱛᱚ ᱤᱫᱤᱜᱼᱟᱭ᱾ ᱱᱤᱭᱟᱹ ᱠᱚ ᱵᱮᱜᱚᱨ ᱦᱚᱸ ᱴᱮᱨᱚᱨᱤᱡᱚᱢ ᱵᱤᱨᱩᱫᱷ ᱛᱮ, ᱞᱟᱠᱪᱟᱨ ᱤᱫᱤ ᱠᱟᱛᱮ, ᱦᱚᱭ ᱦᱤᱸᱥᱤᱫ ᱨᱮᱭᱟᱜ ᱟᱱᱟᱴ ᱠᱚ ᱵᱮᱜᱚᱨ ᱦᱚᱸ ᱴᱮᱨᱚᱨᱤᱡᱚᱢ ᱵᱤᱨᱩᱫᱷ ᱛᱮ, ᱞᱟᱠᱪᱟᱨ ᱤᱫᱤ ᱠᱟᱛᱮ, ᱦᱚᱭ ᱦᱤᱸᱥᱤᱫ ᱨᱮᱭᱟᱜ ᱟᱱᱟᱴ ᱠᱚ ᱥᱚᱞᱦᱮ ᱨᱮ, ᱟᱸᱫᱷᱟ ᱯᱟᱹᱛᱭᱟᱹᱣ ᱴᱮᱠᱟᱣ ᱫᱟᱨᱟᱢ ᱨᱮ ᱡᱩᱣᱟᱹᱱ ᱠᱚᱜᱮ ᱢᱟᱨᱟᱝ ᱮᱱᱮᱢ ᱠᱚ ᱫᱚᱦᱚ ᱫᱟᱲᱮᱭᱟᱜᱼᱟ᱾ ᱮᱱᱮᱠᱷᱟᱱ ᱜᱮ ᱡᱟᱹᱛᱤ ᱞᱟᱦᱟᱜᱼᱟ, ᱫᱤᱥᱚᱢ ᱞᱟᱦᱟᱜᱼᱟ᱾ ᱛᱚᱵᱮ ᱱᱤᱭᱟᱹ ᱚᱠᱛᱚ ᱟᱵᱚ ᱡᱩᱣᱟᱹᱱ ᱠᱚᱜᱮ ᱠᱤᱪᱷᱩ ᱵᱟᱹᱲᱤᱡ ᱠᱟᱹᱢᱤ ᱨᱮᱵᱚᱱ ᱧᱮᱞᱚᱜ ᱠᱟᱱᱟ᱾ ᱡᱩᱣᱟᱹᱱ ᱠᱚ ᱵᱷᱤᱛᱨᱤ ᱨᱮᱜᱮ ᱦᱟᱺᱰᱤ ᱯᱟᱹᱣᱨᱟᱹ ᱧᱩ ᱵᱟᱹᱲᱛᱤ ᱤᱫᱤᱜ ᱠᱟᱱᱟ᱾ ᱰᱨᱟᱜᱽᱥ ᱨᱮᱱᱟᱜ ᱨᱟᱵᱚᱲ ᱦᱚᱸ ᱟᱹᱰᱤ ᱜᱟᱹᱦᱤᱨ ᱜᱮ ᱵᱚᱞᱚ ᱟᱠᱟᱱᱟ᱾ ᱤᱱᱴᱟᱨᱱᱮᱴ ᱨᱮᱱᱟᱜ ᱵᱟᱹᱲᱤᱡ ᱵᱮᱣᱦᱟᱨ ᱵᱚᱛᱚᱨᱟᱱ ᱫᱤᱱ ᱜᱮ ᱯᱟᱨᱥᱟᱞ ᱤᱫᱤᱭᱮᱫᱟᱭ᱾ ᱚᱞᱚᱜ ᱯᱟᱲᱦᱟᱣ ᱛᱩᱞᱩᱡ ᱨᱟᱡᱽᱟᱹᱨᱤ ᱨᱮ ᱟᱹᱰᱤ ᱜᱟᱱ ᱫᱚᱱ ᱠᱷᱟᱫᱽᱞᱮ ᱛᱤᱱᱟᱹᱜ ᱜᱟᱱ ᱡᱚᱛᱷᱟᱛᱟ, ᱚᱱᱟ ᱦᱚᱸ ᱛᱩᱞᱟᱹᱡᱚᱠᱷᱟ ᱞᱟᱹᱠᱛᱤ ᱠᱟᱱᱟ᱾ ᱡᱩᱣᱟᱹᱱ ᱠᱚ ᱱᱚᱣᱟ ᱠᱚ ᱵᱟᱹᱲᱤᱡ ᱰᱟᱦᱟᱨ ᱵᱟᱝ ᱠᱚ ᱥᱟᱦᱟ ᱵᱟᱹᱜᱤᱭᱟᱜ ᱠᱷᱟᱱ ᱟᱜᱟᱢ ᱫᱚ ᱢᱩᱦᱤᱢ ᱜᱮᱭᱟ᱾ ᱡᱟᱹᱛᱤ ᱞᱟᱦᱟᱱᱛᱤ ᱞᱟᱹᱜᱤᱫ ᱡᱩᱣᱟᱹᱱ ᱠᱚᱫᱚ ᱡᱚᱛᱷᱟᱛ ᱦᱚᱨᱛᱮ ᱛᱟᱲᱟᱢ ᱞᱟᱹᱠᱛᱤ᱾ ᱯᱟᱞᱮᱱ ᱡᱩᱣᱟᱹᱱ ᱠᱚ ᱥᱟᱢᱴᱟᱣ ᱫᱚᱦᱚ ᱞᱟᱹᱜᱤᱫ ᱡᱚᱛᱷᱟᱛ ᱢᱮᱱᱴᱟᱨ ᱥᱮ ᱟᱹᱭᱩᱨᱤᱡ ᱦᱚᱸ ᱞᱟᱹᱠᱛᱤ ᱠᱟᱱ ᱜᱮᱭᱟ᱾ ᱡᱩᱣᱟᱹᱱ ᱠᱚ ᱟᱨ ᱡᱟᱹᱛᱤ ᱚᱠᱟ ᱦᱚᱨᱛᱮᱭ ᱛᱟᱲᱟᱢᱟ, ᱚᱱᱟ ᱨᱮᱭᱟᱜ ᱛᱮᱞᱟ ᱫᱚ ᱟᱜᱟᱢ ᱜᱮ ᱡᱚᱛᱷᱟᱛ ᱞᱟᱹᱭ ᱫᱟᱲᱮᱭᱟᱜᱼᱟᱭ᱾ ᱫᱤᱥᱚᱢ ᱥᱮ ᱡᱟᱹᱛᱤᱭᱟᱜ ᱞᱟᱦᱟᱱᱛᱤ ᱨᱮ ᱡᱩᱣᱟᱹᱱ ᱠᱚᱣᱟᱜ ᱠᱟᱹᱢᱤᱦᱚᱨᱟ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱩᱨᱩᱥᱳᱛᱛᱚᱢ ᱦᱮᱢᱵᱽᱨᱚᱢ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱤᱧ ᱪᱟᱸᱫᱚᱭ ᱨᱟᱠᱟᱵ ᱮᱱᱟ, ᱪᱟᱞᱟᱠ ᱢᱟ ᱞᱟᱜᱽᱲᱮ, ᱧᱤᱫᱟᱹ ᱪᱟᱸᱫᱚᱭ ᱦᱟᱹᱥᱩᱨ ᱮᱱᱟ, ᱞᱮᱜᱮ ᱢᱮ ᱞᱮᱜᱮ᱾ ᱥᱤᱧ ᱪᱟᱸᱫᱚᱭ ᱨᱟᱠᱟᱵ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾